ᱵᱷᱤᱰᱤᱭᱳ ᱟᱯᱮ ᱧᱮᱞ ᱯᱮ, 22/12/1855 ᱨᱮ ᱥᱤᱫᱩ ᱢᱩᱨᱢᱩ ᱛᱤᱠᱤᱱᱟᱜ ᱞᱟᱹᱲᱦᱟᱹᱭ ᱛᱮ ᱥᱟᱱᱛᱟᱲ ᱯᱟᱨᱜᱟᱱᱟ ᱡᱤᱛᱠᱟᱹᱨ ᱟᱠᱟᱱᱟ᱾ ᱚᱱᱠᱟᱜᱮ 22 ᱰᱤᱥᱮᱢᱵᱚᱨ 2003 ᱨᱮ ᱥᱟᱞᱠᱷᱟᱱ ᱢᱩᱨᱢᱩ, ᱡᱟᱦᱟᱸᱭ ᱫᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱜᱚᱢᱠᱮ ᱛᱤᱠᱤᱱᱟᱜ ᱟᱦᱣᱟᱱ ᱛᱮ ᱵᱷᱟᱨᱚᱛ ᱨᱮᱭᱟᱜ ᱥᱚᱝᱵᱤᱫᱷᱟᱱ ᱚᱥᱴᱚᱢ ᱚᱱᱩᱥᱩᱪᱤ ᱨᱮ ᱥᱟᱱᱛᱟᱞᱤ ᱯᱟᱹᱨᱥᱤ ᱠᱤᱱ ᱡᱤᱛᱠᱟᱹᱨ ᱦᱚᱪᱚ ᱟᱠᱟᱫ᱾ ᱟᱯᱮ ᱠᱚ ᱦᱤᱡᱩᱜ ᱠᱟᱱ 22/12/2024 ᱦᱤᱞᱳᱜ ᱯᱩᱨᱟᱹ ᱫᱮᱥ ᱨᱮ, ᱫᱷᱟᱹᱨᱛᱤ ᱨᱮ ᱯᱩᱨᱟᱹ ᱟᱯᱮ ᱱᱚᱣᱟ ᱦᱟᱥᱟ ᱵᱷᱟᱥᱟ ᱡᱤᱛᱠᱟᱹᱨ ᱢᱟᱦᱟ ᱢᱟᱱᱟᱣ ᱞᱟᱹᱜᱤᱫ ᱟᱯᱮ ᱴᱷᱮᱱ ᱱᱮᱦᱚᱨ ᱛᱟᱦᱮᱸᱭᱮᱱᱟ᱾ ᱟᱫᱚ ᱚᱱᱟᱛᱮ ᱱᱚᱣᱟ ᱵᱷᱤᱰᱤᱭᱳ ᱟᱯᱮ ᱵᱟᱝ ᱥᱠᱤᱯ ᱠᱟᱛᱮ ᱢᱩᱪᱟᱹᱫ ᱦᱟᱹᱵᱤᱡ ᱧᱮᱞ ᱯᱮ, ᱛᱟᱠᱤ ᱛᱮᱦᱮᱧ ᱟᱵᱚ ᱠᱚ ᱚᱞ ᱯᱟᱲᱦᱟᱣ ᱥᱤᱠᱷᱤᱛ ᱟᱠᱟᱱ ᱨᱮᱦᱚᱸ ᱵᱚᱱ ᱞᱟᱡ ᱟᱨ ᱯᱚᱨᱤᱵᱟᱨ ᱞᱟᱹᱜᱤᱫ ᱜᱮ ᱚᱲᱟᱜ ᱫᱩᱣᱟᱹᱨ ᱜᱟᱹᱰᱤ ᱢᱚᱴᱚᱨ ᱢᱮᱱᱴᱮᱱ ᱠᱟᱛᱮ ᱫᱚ ᱪᱮᱫ ᱦᱩᱭᱩᱜᱼᱟ? ᱡᱩᱫᱤ ᱟᱢᱟᱜ ᱵᱷᱟᱥᱟ ᱨᱮᱭᱟᱜ, ᱟᱢᱟᱜ ᱦᱟᱥᱟ ᱨᱮᱭᱟᱜ, ᱟᱢᱟᱜ ᱤᱡᱽᱡᱚᱛ ᱨᱮᱭᱟᱜ, ᱟᱢᱟᱜ ᱟᱵᱟᱫᱤ ᱵᱟᱭ ᱵᱟᱧᱪᱟᱜᱼᱟ, ᱤᱱᱟᱹ ᱠᱷᱟᱱ ᱟᱢ ᱢᱟᱨᱟᱝ ᱢᱟᱨᱟᱝ ᱵᱟᱝᱞᱟᱢ ᱵᱮᱱᱟᱣ, ᱢᱟᱨᱟᱝ ᱢᱟᱨᱟᱝ ᱜᱟᱹᱰᱤ ᱛᱮ ᱪᱟᱞᱟᱜ ᱨᱮᱦᱚᱸ ᱜᱮᱢ, ᱮᱱ ᱨᱮᱦᱚᱸ ᱜᱮ ᱟᱢᱟᱜ ᱫᱚ ᱚᱥᱛᱤᱛᱛᱚ ᱯᱚᱦᱪᱟᱱ ᱫᱚ ᱵᱟᱝ ᱛᱟᱦᱮᱱᱟ᱾ ᱪᱮᱫᱟᱜ ᱥᱮ ᱟᱢ ᱫᱚᱢ ᱮᱥᱴᱤ ᱠᱟᱱᱟ, ᱮᱥᱴᱤ ᱨᱮᱭᱟᱜ ᱡᱩᱫᱤ ᱢᱚᱨᱢᱚ ᱵᱟᱢ ᱫᱚᱦᱚᱭᱟ, ᱢᱚᱛᱞᱚᱵ ᱡᱟᱦᱟᱸ ᱥᱚᱢᱟᱡᱽ ᱨᱮ ᱟᱢ ᱵᱟᱧᱪᱟᱣ ᱟᱠᱟᱱᱟᱢ, ᱡᱩᱫᱤ ᱚᱱᱟ ᱥᱚᱢᱟᱡᱽ ᱨᱮᱭᱟᱜ ᱤᱛᱤᱦᱟᱥ ᱵᱟᱢ ᱵᱟᱲᱟᱭᱟ ᱟᱨ ᱚᱱᱟ ᱥᱚᱢᱟᱡᱽ ᱨᱮᱭᱟᱜ ᱡᱟᱦᱟᱸ ᱟᱡᱟᱜ ᱢᱟᱱᱮ ᱟᱹᱨᱤᱪᱟᱹᱞᱤ, ᱯᱟᱨᱟᱵᱽ ᱯᱩᱱᱟᱹᱭ, ᱱᱚᱣᱟ ᱠᱚ ᱵᱟᱢ ᱵᱟᱲᱟᱭᱟ, ᱤᱱᱟᱹ ᱠᱷᱟᱱ ᱟᱢ ᱫᱚᱢ ᱟᱫᱚᱜ ᱜᱮᱭᱟ᱾ ᱞᱟᱦᱟᱛᱮ ᱥᱟᱱᱟᱢ ᱠᱚ ᱡᱚᱦᱟᱨ, ᱤᱧ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱨᱤᱱᱤᱡ ᱥᱚᱵᱷᱟᱯᱚᱛᱤ, ᱢᱚᱭᱩᱨᱵᱷᱚᱸᱡᱽ ᱡᱤᱞᱟ, ᱩᱲᱤᱥᱥᱟ᱾ ᱟᱫᱚ ᱛᱮᱦᱮᱧ ᱟᱯᱮ ᱠᱚ ᱛᱟᱞᱟᱨᱮᱧ ᱟᱹᱰᱤ ᱫᱤᱱ ᱛᱟᱭᱚᱢ ᱤᱧ ᱥᱮᱴᱮᱨ ᱟᱠᱟᱱᱟ᱾ ᱟᱫᱚ ᱛᱮᱦᱮᱧ ᱱᱚᱣᱟ ᱱᱚᱝᱠᱟᱱᱟᱜ ᱱᱟᱣᱟ ᱵᱮᱣᱨᱟ ᱟᱯᱮ ᱠᱚ ᱛᱟᱞᱟᱨᱤᱧ ᱥᱟᱢᱟᱝ ᱮᱜᱼᱟ ᱡᱮ ᱫᱟᱨᱟᱭ ᱠᱟᱱ 22 ᱰᱤᱥᱮᱢᱵᱚᱨ 2024 ᱫᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤ ᱵᱚᱸᱜᱟ ᱥᱟᱞᱠᱷᱟᱱ ᱢᱩᱨᱢᱩ ᱟᱦᱣᱟᱱ ᱛᱮ ᱯᱩᱨᱟᱹ ᱵᱷᱟᱨᱚᱛ ᱨᱮᱭᱟᱜ ᱥᱟᱛ ᱨᱟᱡᱽ, ᱩᱲᱤᱥᱥᱟ, ᱟᱥᱟᱢ, ᱵᱤᱦᱟᱨ, ᱵᱮᱝᱜᱚᱞ, ᱡᱷᱟᱲᱠᱷᱚᱸᱰ ᱥᱟᱶ ᱚᱨᱩᱱᱟᱪᱚᱞ ᱯᱨᱚᱫᱮᱥ ᱟᱨ ᱛᱨᱤᱯᱩᱨᱟ ᱥᱟᱶ ᱱᱮᱯᱟᱞ, ᱵᱷᱩᱴᱟᱱ, ᱵᱟᱝᱞᱟᱫᱮᱥ ᱨᱮᱦᱚᱸ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱹᱢᱤ ᱦᱚᱨᱟ ᱪᱟᱞᱟᱜ ᱠᱟᱱᱟ᱾ ᱡᱮ ᱟᱹᱫᱤᱵᱟᱹᱥᱤ ᱥᱚᱢᱟᱡᱽ ᱨᱮ ᱡᱟᱦᱟᱸ ᱵᱟᱹᱲᱤᱡᱟᱜ ᱠᱟᱹᱢᱤ ᱠᱚ ᱪᱟᱞᱟᱜ ᱠᱟᱱᱟ, ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ ᱞᱮᱠᱟᱱ ᱵᱟᱹᱲᱤᱡ ᱠᱟᱹᱢᱤ ᱟᱨ ᱥᱚᱝᱵᱤᱫᱷᱟᱱ ᱟᱹᱭᱤᱱ ᱠᱟᱹᱱᱩᱱ ᱠᱷᱤᱞᱟᱯ ᱞᱮᱠᱟᱱ ᱠᱟᱹᱢᱤ ᱠᱚ ᱪᱟᱞᱟᱜ ᱠᱟᱱᱟ, ᱚᱱᱟ ᱠᱚ ᱥᱩᱫᱷᱟᱹᱨ ᱥᱟᱶᱛᱮ ᱱᱚᱜᱼᱚᱭ ᱟᱵᱚ ᱵᱟᱰᱟᱭᱟ ᱡᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤ ᱵᱚᱸᱜᱟ ᱥᱟᱞᱠᱷᱟᱱ ᱢᱩᱨᱢᱩ ᱛᱤᱠᱤᱱ 22/12/2003 ᱨᱮ ᱵᱷᱟᱨᱚᱛ ᱨᱮᱭᱟᱜ ᱥᱚᱝᱵᱤᱫᱷᱟᱱ ᱡᱟᱦᱟᱸ ᱚᱥᱴᱚᱢ ᱚᱱᱩᱥᱩᱪᱤ ᱨᱮ ᱥᱟᱱᱛᱟᱞᱤ ᱯᱟᱹᱨᱥᱤ ᱠᱤᱱ ᱥᱟᱢᱤᱞ ᱦᱚᱪᱚ ᱞᱮᱫᱼᱟ᱾ ᱟᱨ ᱚᱱᱠᱟᱜᱮ 22/12/1855 ᱨᱮ ᱥᱤᱫᱚ ᱢᱩᱨᱢᱩᱣᱟᱜ ᱞᱟᱹᱲᱦᱟᱹᱭ ᱛᱮ ᱡᱟᱦᱟᱸ ᱥᱟᱱᱛᱟᱲ ᱯᱟᱨᱜᱟᱱᱟ ᱡᱟᱦᱟᱸ ᱵᱟᱧᱪᱟᱣ ᱟᱠᱟᱱᱟ ᱤᱝᱨᱮᱡᱽ ᱠᱚ ᱵᱤᱨᱩᱫᱽ ᱨᱮ ᱡᱟᱦᱟᱸ ᱞᱟᱹᱲᱦᱟᱹᱭ ᱠᱟᱛᱮ, ᱟᱫᱚ ᱱᱤᱛ ᱡᱟᱦᱟᱸ ᱥᱟᱱᱛᱟᱲ ᱯᱟᱨᱜᱟᱱᱟ ᱡᱟᱦᱟᱸ ᱫᱚ ᱡᱷᱟᱲᱠᱷᱚᱸᱰ ᱨᱮ ᱢᱮᱱᱟᱜ, ᱚᱱᱟ ᱱᱤᱛ ᱫᱤᱠᱩ ᱠᱚᱣᱟᱜ ᱜᱟᱵᱟᱞ ᱟᱨ ᱵᱟᱝᱢᱟ ᱢᱩᱥᱞᱟᱹ ᱠᱚᱣᱟᱜ ᱜᱟᱵᱟᱞ ᱨᱮ ᱢᱮᱱᱟᱜᱼᱟ᱾ ᱟᱫᱚ ᱚᱱᱟᱛᱮ ᱟᱵᱚ ᱫᱮᱞᱟ ᱵᱚᱱ ᱟᱵᱚ ᱯᱟᱹᱨᱥᱤ ᱡᱤᱛᱠᱟᱹᱨ ᱢᱟᱦᱟ ᱵᱚᱱ ᱢᱟᱱᱟᱣᱟ, ᱯᱟᱹᱨᱥᱤ ᱢᱟᱦᱟ ᱫᱚ ᱵᱟᱝ ᱠᱟᱱᱟ᱾ ᱟᱨ ᱱᱚᱣᱟ 22/12/1855 ᱨᱮᱜᱮ ᱥᱤᱫᱚ ᱢᱩᱨᱢᱩ ᱛᱤᱠᱤᱱᱟᱜ ᱞᱟᱹᱲᱦᱟᱹᱭ ᱛᱮ ᱥᱟᱱᱛᱟᱲ ᱯᱟᱨᱜᱟᱱᱟ ᱟᱵᱚ ᱵᱚ ᱵᱟᱧᱪᱟᱣ ᱟᱠᱟᱫᱼᱟ, ᱧᱟᱢ ᱟᱠᱟᱫ ᱵᱚ, ᱢᱮᱱᱠᱷᱟᱱ ᱚᱱᱟ ᱥᱟᱱᱛᱟᱲ ᱯᱟᱨᱜᱟᱱᱟ ᱱᱤᱛ ᱦᱚᱸ ᱨᱮᱡ ᱚᱪᱚᱜ ᱟᱨ ᱚᱱᱟ ᱡᱟᱭᱜᱟ ᱨᱮᱱ ᱦᱚᱲ ᱪᱮ ᱯᱩᱨᱟᱹ ᱡᱷᱟᱲᱠᱷᱚᱸᱰ ᱨᱮᱱ ᱡᱟᱦᱟᱸ ᱜᱮ ᱟᱹᱫᱤᱵᱟᱹᱥᱤ ᱠᱚ ᱯᱩᱨᱟᱹ ᱨᱮᱡ ᱚᱪᱚᱜ, ᱫᱟᱞ ᱚᱪᱚᱜ, ᱜᱚᱡ ᱚᱪᱚᱜ ᱞᱮᱠᱟᱱᱟᱜ ᱥᱛᱷᱤᱛᱤ ᱨᱮ ᱢᱮᱱᱟᱜᱼᱟ᱾ ᱟᱨ ᱚᱱᱟ ᱞᱮᱠᱟᱛᱮ ᱫᱮᱞᱟ ᱵᱚᱱ ᱯᱩᱨᱟᱹ ᱟᱵᱚ ᱵᱟᱲᱟᱭᱮᱫ ᱜᱮᱭᱟ ᱡᱷᱟᱲᱠᱷᱚᱸᱰ ᱫᱚ ᱟᱹᱫᱤᱵᱟᱹᱥᱤ ᱠᱚᱣᱟᱜ ᱜᱟᱲ ᱠᱟᱱᱟ᱾ ᱡᱟᱦᱟᱸ ᱞᱮᱠᱟ ᱩᱲᱤᱥᱥᱟ ᱫᱚ ᱩᱲᱤᱭᱟᱹ ᱠᱚᱣᱟᱜ ᱠᱟᱱᱟ, ᱵᱮᱝᱜᱚᱞ ᱫᱚ ᱵᱮᱝᱜᱟᱞᱤ ᱠᱚᱣᱟᱜ ᱠᱟᱱᱟ, ᱵᱤᱦᱟᱨ ᱫᱚ ᱵᱤᱦᱟᱨᱤ ᱠᱚᱣᱟᱜ ᱠᱟᱱᱟ, ᱚᱱᱠᱟᱜᱮ ᱡᱷᱟᱲᱠᱷᱚᱸᱰ ᱫᱚ ᱟᱹᱫᱤᱵᱟᱹᱥᱤ ᱠᱚᱣᱟᱜ ᱜᱟᱲ ᱠᱟᱱᱟ᱾ ᱛᱚ ᱢᱮᱱᱠᱷᱟᱱ ᱱᱚᱰᱮ ᱡᱷᱟᱲᱠᱷᱚᱸᱰ ᱨᱮ ᱟᱹᱫᱤᱵᱟᱹᱥᱤ ᱠᱚᱣᱟᱜ ᱜᱟᱲ ᱨᱮ ᱛᱮᱦᱮᱧ ᱟᱹᱫᱤᱵᱟᱹᱥᱤ ᱫᱚ ᱨᱮᱡ ᱚᱪᱚᱜ, ᱜᱚᱡ ᱚᱪᱚᱜ, ᱞᱟᱜᱟ ᱚᱪᱚᱜ, ᱱᱚᱜᱼᱚ ᱱᱚᱝᱠᱟᱱᱟᱜ ᱥᱛᱷᱤᱛᱤ ᱨᱮ ᱢᱮᱱᱟᱜᱼᱟ᱾ ᱟᱫᱚ ᱚᱱᱟ ᱞᱮᱠᱟᱛᱮ ᱫᱮᱞᱟ ᱵᱚᱱ ᱛᱮᱦᱮᱧ ᱱᱚᱣᱟ ᱡᱷᱟᱲᱠᱷᱚᱸᱰ ᱨᱮᱜᱮ ᱟᱹᱫᱤᱵᱟᱹᱥᱤ ᱨᱤᱱᱤᱡ ᱢᱚᱱᱛᱨᱤ ᱡᱟᱦᱟᱸᱭ ᱫᱚ ᱥᱤᱨᱟᱹ ᱢᱚᱱᱛᱨᱤ ᱦᱮᱢᱚᱱᱛᱚ ᱥᱚᱨᱮᱱ ᱯᱟᱸᱪ ᱵᱟᱨ ᱢᱩᱠᱷᱭᱚ ᱢᱚᱱᱛᱨᱤᱭᱮᱱᱟ, ᱱᱤᱛ ᱦᱟᱹᱵᱤᱡ ᱟᱹᱫᱤᱵᱟᱹᱥᱤ ᱠᱚᱣᱟᱜ ᱡᱟᱦᱟᱸ ᱦᱟᱥᱟ, ᱵᱷᱟᱥᱟ, ᱵᱤᱥᱛᱷᱟᱯᱚᱱ ᱯᱚᱞᱟᱭᱚᱱ, ᱥᱟᱨᱱᱟ ᱫᱷᱚᱨᱚᱢ ᱠᱳᱰ, ᱢᱟᱨᱟᱝ ᱵᱩᱨᱩ ᱨᱮᱭᱟᱜ ᱠᱟᱛᱷᱟ ᱟᱨ ᱞᱩᱜᱩ ᱵᱩᱨᱩ ᱨᱮᱭᱟᱜ ᱠᱟᱛᱷᱟ, ᱱᱚᱣᱟ ᱠᱚ ᱡᱚᱛᱚ ᱦᱤᱱᱫᱩ ᱠᱚᱨᱚᱱ ᱪᱟᱵᱟᱭᱮᱱᱟ᱾ ᱱᱤᱛ ᱟᱵᱚ ᱵᱚ ᱧᱮᱞᱮᱜᱼᱟ, ᱦᱟᱞᱮ ᱜᱮ ᱱᱚᱜᱼᱚᱭ ᱟᱹᱫᱤᱵᱟᱹᱥᱤ ᱠᱚ ᱪᱮᱛᱟᱱ ᱨᱮ ᱚᱱᱱᱭᱟᱭ ᱚᱛᱛᱟᱪᱟᱨ ᱢᱟᱱᱮ ᱟᱹᱰᱤ ᱞᱮᱠᱟᱛᱮ ᱪᱟᱞᱟᱜ ᱠᱟᱱᱟ᱾ ᱟᱨ ᱛᱮᱦᱮᱧ ᱵᱚ ᱧᱮᱞᱮᱜᱼᱟ, ᱯᱩᱨᱟᱹ ᱫᱮᱥ ᱪᱮ ᱱᱚᱣᱟ ᱫᱤᱥᱚᱢ ᱫᱚ, ᱵᱷᱟᱨᱚᱛ ᱫᱤᱥᱚᱢ ᱫᱚ ᱯᱩᱨᱟᱹ ᱱᱚᱣᱟ ᱫᱚ ᱵᱷᱟᱥᱟ ᱟᱨ ᱫᱷᱚᱨᱚᱢ ᱟᱫᱷᱟᱨ ᱛᱮᱜᱮ ᱪᱟᱹᱞᱩᱜ ᱠᱟᱱᱟ᱾ ᱛᱮᱦᱮᱧ ᱡᱟᱦᱟᱸᱭ ᱡᱟᱹᱛᱤᱭᱟᱜ ᱪᱮ ᱡᱟᱦᱟᱸᱭ ᱢᱟᱹᱱᱢᱤᱭᱟᱜ ᱟᱡᱟᱜ ᱵᱷᱟᱥᱟ ᱵᱟᱝ ᱛᱟᱦᱮᱱᱟ, ᱟᱡᱟᱜ ᱦᱟᱥᱟ ᱵᱟᱝ ᱛᱟᱦᱮᱱᱟ, ᱟᱡᱟᱜ ᱫᱷᱚᱨᱚᱢ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱᱟᱜ ᱫᱚ ᱥᱟᱨᱱᱟ ᱫᱷᱚᱨᱚᱢ ᱵᱚ ᱢᱮᱱᱮᱜᱼᱟ, ᱱᱚᱣᱟ ᱫᱚ 2011 ᱡᱚᱱᱚᱜᱚᱬᱚᱱᱟ ᱨᱮ ᱦᱟᱭᱮᱥᱴ 50 ᱞᱟᱠᱷ ᱟᱹᱫᱤᱵᱟᱹᱥᱤ ᱥᱟᱨᱱᱟ ᱫᱷᱚᱨᱚᱢ ᱠᱚ ᱚᱞ ᱞᱟᱜᱼᱟ᱾ ᱛᱚ ᱚᱱᱟ ᱦᱤᱥᱟᱹᱵ ᱛᱮ 50 ᱞᱟᱠᱷ ᱟᱹᱫᱤᱵᱟᱹᱥᱤ ᱠᱚᱣᱟᱜ ᱥᱟᱨᱱᱟ ᱫᱷᱚᱨᱚᱢ ᱠᱳᱰ ᱜᱮ ᱢᱮᱱᱚᱜᱚᱜ ᱠᱟᱱᱟ᱾ ᱟᱨ ᱱᱚᱜᱼᱚᱭ ᱟᱵᱚ ᱛᱮᱦᱮᱧ ᱡᱷᱟᱲᱠᱷᱚᱸᱰ ᱨᱮ ᱡᱩᱫᱤ ᱥᱟᱱᱛᱟᱞᱤ ᱨᱟᱡᱽ ᱵᱷᱟᱥᱟ ᱵᱟᱵᱚ ᱞᱟᱹᱜᱩ ᱦᱚᱪᱚᱭᱟ, ᱤᱱᱟᱹ ᱠᱷᱟᱱ ᱯᱩᱨᱟᱹ ᱫᱷᱟᱹᱨᱛᱤ ᱨᱮᱱ ᱟᱹᱫᱤᱵᱟᱹᱥᱤ ᱫᱚᱵᱚ ᱜᱩᱡᱩᱜᱼᱟ᱾ ᱛᱚ ᱚᱱᱠᱟᱱ ᱥᱛᱷᱤᱛᱤ ᱨᱮ ᱫᱮᱞᱟ ᱵᱚᱱ ᱟᱵᱚ ᱫᱟᱨᱟᱭ ᱠᱟᱱ 22/12/2024 ᱦᱤᱞᱳᱜ ᱯᱩᱨᱟᱹ ᱥᱟᱞᱠᱷᱟᱱ ᱢᱩᱨᱢᱩ ᱜᱚᱢᱠᱮ ᱛᱤᱠᱤᱱᱟᱜ ᱟᱦᱣᱟᱱ ᱛᱮ ᱯᱩᱨᱟᱹ ᱵᱷᱟᱨᱚᱛ ᱪᱮ ᱯᱩᱨᱟᱹ ᱫᱮᱥ ᱨᱮ ᱟᱵᱚ ᱯᱨᱚᱛᱮᱠ ᱯᱨᱚᱠᱷᱚᱸᱰ ᱨᱮ, ᱯᱨᱚᱛᱮᱠ ᱟᱹᱛᱩ ᱨᱮ, ᱯᱨᱚᱛᱮᱠ ᱰᱤᱥᱴᱨᱤᱠᱴ ᱨᱮ, ᱯᱨᱚᱛᱮᱠ ᱥᱴᱮᱴ ᱨᱮ ᱟᱨ ᱯᱨᱚᱛᱮᱠ ᱡᱤᱞᱟᱹ ᱨᱮ ᱱᱚᱣᱟ ᱠᱚᱨᱮ ᱟᱵᱚ ᱫᱷᱟᱨᱱᱟ ᱯᱨᱚᱫᱚᱨᱥᱚᱱ ᱥᱟᱶ ᱟᱵᱚ ᱱᱚᱣᱟ ᱢᱮᱢᱳᱨᱟᱱᱰᱟᱢ ᱦᱚᱸ ᱵᱷᱟᱨᱚᱛ ᱥᱚᱨᱠᱟᱨ, ᱨᱟᱡᱽᱡᱚ ᱥᱚᱨᱠᱟᱨ ᱠᱚ ᱱᱩᱠᱩ ᱵᱚ ᱪᱤᱴᱷᱤ ᱵᱚ ᱮᱢᱟ ᱠᱚᱣᱟ, ᱜᱨᱤᱦᱚ ᱢᱚᱱᱛᱨᱤ ᱠᱚ, ᱟᱨ ᱟᱵᱚ ᱵᱚ ᱢᱮᱛᱟ ᱠᱚᱣᱟ ᱡᱮ ᱡᱷᱟᱲᱠᱷᱚᱸᱰ ᱫᱚ ᱟᱵᱚ ᱟᱹᱫᱤᱵᱟᱹᱥᱤ ᱠᱚᱣᱟᱜ ᱜᱟᱲ ᱠᱟᱱᱟ, ᱱᱚᱣᱟ ᱵᱟᱧᱪᱟᱣ ᱦᱩᱭᱩᱜᱼᱟ ᱟᱨ ᱱᱚᱰᱮ ᱥᱟᱱᱛᱟᱞᱤ ᱨᱟᱡᱽ ᱵᱷᱟᱥᱟ ᱡᱷᱟᱲᱠᱷᱚᱸᱰ ᱨᱮ ᱦᱩᱭᱩᱜ ᱫᱚᱨᱠᱟᱨ᱾ ᱟᱨᱴᱤᱠᱮᱞ 345 5 ᱞᱮᱠᱟᱛᱮ, ᱟᱨ ᱵᱟᱹᱠᱤ ᱨᱟᱡᱽ ᱡᱟᱦᱟᱸ ᱫᱚ ᱩᱲᱤᱥᱥᱟ, ᱵᱮᱝᱜᱚᱞ, ᱵᱤᱦᱟᱨ ᱟᱨ ᱚᱨᱩᱬᱟᱪᱚᱞ ᱯᱨᱚᱫᱮᱥ, ᱛᱨᱤᱯᱩᱨᱟ, ᱵᱟᱹᱠᱤ ᱨᱟᱡᱽ ᱨᱮᱫᱚ ᱟᱨᱴᱤᱠᱮᱞ 47 ᱞᱮᱠᱟᱛᱮ ᱚᱸᱰᱮ ᱫᱚ ᱫᱤᱛᱤᱭᱚ ᱨᱟᱡᱽ ᱵᱷᱟᱥᱟ ᱨᱮᱭᱟᱜ ᱢᱟᱱᱱᱚᱛᱟᱭ ᱧᱟᱢ ᱢᱟ᱾ ᱟᱨ ᱱᱚᱣᱟ ᱫᱚ ᱢᱟᱭᱱᱚᱨᱤᱴᱤ ᱞᱮᱝᱜᱩᱭᱮᱡᱽ ᱫᱚ ᱵᱟᱝ ᱦᱩᱭᱩᱜ ᱫᱚᱨᱠᱟᱨ᱾ ᱛᱮᱦᱮᱧ ᱡᱟᱦᱟᱸ ᱵᱷᱟᱥᱟ 8 ᱥᱤᱰᱩᱞ ᱨᱮ ᱧᱟᱢ ᱟᱠᱟᱫ, ᱡᱟᱦᱟᱸ ᱫᱚ 22ᱴᱤ ᱵᱷᱟᱥᱟ 8 ᱥᱤᱰᱩᱞ ᱨᱮ ᱧᱟᱢ ᱟᱠᱟᱫ ᱠᱚᱱᱥᱴᱤᱴᱤᱭᱩᱥᱚᱱ ᱨᱮᱭᱟᱜ, ᱢᱮᱱᱠᱷᱟᱱ ᱚᱱᱟ ᱥᱟᱶ ᱛᱩᱞᱩᱡ ᱛᱮᱜᱮ ᱟᱵᱚᱱᱟᱜ ᱥᱟᱱᱛᱟᱞᱤ ᱵᱷᱟᱥᱟ ᱦᱚᱸ ᱢᱮᱱᱟᱜᱼᱟ᱾ ᱟᱨ ᱟᱵᱚ ᱡᱩᱫᱤ ᱢᱟᱭᱱᱚᱨᱤᱴᱤ ᱵᱷᱟᱥᱟ ᱵᱚ ᱰᱤᱢᱟᱱᱰᱟ, ᱤᱱᱟᱹ ᱠᱷᱟᱱ ᱢᱟᱭᱱᱚᱨᱤᱴᱤ ᱫᱚ ᱟᱫᱷᱟ ᱟᱫᱷᱟ ᱛᱮ ᱪᱟᱵᱟᱜᱼᱟ᱾ ᱡᱟᱦᱟᱸ ᱡᱟᱭᱜᱟ ᱨᱮ ᱦᱚᱲ ᱠᱚ ᱠᱚᱢᱟ, ᱚᱱᱟ ᱨᱮᱫᱚ ᱢᱟᱭᱱᱚᱨᱤᱴᱤ ᱫᱚ ᱵᱟᱝ ᱞᱟᱹᱜᱩᱜᱼᱟ, ᱢᱮᱱᱠᱷᱟᱱ ᱟᱵᱚᱣᱟᱜ ᱫᱚ ᱥᱤᱰᱩᱞ ᱞᱮᱝᱜᱩᱭᱮᱡᱽ ᱠᱟᱱᱟ᱾ ᱚᱱᱟᱛᱮ ᱯᱩᱨᱟᱹ ᱫᱮᱥ ᱨᱮ ᱪᱮ ᱟᱵᱚ ᱡᱮ ᱡᱟᱦᱟᱨ ᱥᱴᱮᱴ ᱨᱮ, ᱢᱟᱱᱮ ᱡᱷᱟᱲᱠᱷᱚᱸᱰ ᱨᱮᱫᱚ ᱨᱟᱡᱽ ᱵᱷᱟᱥᱟ ᱰᱤᱢᱟᱱᱰ ᱦᱩᱭᱩᱜ ᱫᱚᱨᱠᱟᱨ, ᱟᱨ ᱵᱟᱹᱠᱤ ᱨᱟᱡᱽ ᱨᱮᱫᱚ ᱫᱤᱛᱤᱭᱚ ᱨᱟᱡᱽ ᱵᱷᱟᱥᱟ ᱨᱮᱭᱟᱜ ᱰᱤᱢᱟᱱᱰ ᱦᱚᱸ ᱦᱩᱭᱩᱜ ᱫᱚᱨᱠᱟᱨ᱾ ᱛᱮᱦᱮᱧ ᱵᱤᱨ ᱠᱚᱣᱟᱜ ᱵᱚᱞᱤᱫᱟᱱ ᱛᱮ ᱛᱮᱦᱮᱧ ᱡᱷᱟᱲᱠᱷᱚᱸᱰ ᱵᱮᱱᱟᱣ ᱟᱠᱟᱱᱟ᱾ 15 ᱱᱚᱵᱷᱮᱢᱵᱚᱨ 2000 ᱢᱚᱥᱤᱦᱟ ᱨᱮ, ᱡᱟᱦᱟᱸ ᱵᱤᱨᱥᱟ ᱢᱩᱱᱰᱟᱣᱟᱜ ᱡᱟᱱᱟᱢ ᱫᱤᱱ ᱨᱮ, ᱟᱨ ᱱᱚᱰᱮ ᱩᱱᱟᱹᱜ ᱜᱟᱱ ᱵᱤᱨ ᱡᱟᱦᱟᱸ ᱡᱮ ᱟᱹᱫᱤᱵᱟᱹᱥᱤ ᱠᱚᱨᱮᱱ ᱞᱟᱹᱲᱦᱟᱹᱭ ᱠᱟᱛᱮ ᱟᱵᱚ ᱡᱷᱟᱲᱠᱷᱚᱸᱰ ᱫᱤᱥᱚᱢ ᱠᱚ ᱵᱟᱧᱪᱟᱣ ᱟᱠᱟᱫᱼᱟ᱾ ᱟᱨ ᱢᱮᱱᱠᱷᱟᱱ ᱱᱚᱣᱟ ᱡᱷᱟᱲᱠᱷᱚᱸᱰ ᱫᱚ ᱱᱤᱛᱚᱝ ᱯᱩᱨᱟᱹ ᱚᱛ ᱦᱟᱥᱟ ᱛᱮ ᱨᱮᱡ ᱚᱪᱚᱜ ᱠᱟᱱᱟ, ᱜᱚᱴᱟ ᱵᱤᱥᱛᱷᱟᱯᱚᱱ ᱯᱚᱲᱟᱭᱚᱱ ᱪᱟᱞᱟᱜ ᱠᱟᱱᱟ᱾ ᱛᱮᱦᱮᱧ ᱡᱷᱟᱲᱠᱷᱚᱸᱰ ᱨᱮ ᱡᱩᱫᱤ ᱚᱛ ᱦᱟᱥᱟ ᱠᱚ ᱨᱮᱡᱚᱜᱚᱜᱼᱟ, ᱤᱱᱟᱹ ᱠᱷᱟᱱ ᱜᱚᱴᱟ ᱫᱤᱥᱚᱢ ᱨᱮᱡ ᱪᱟᱵᱟᱜᱼᱟ᱾ ᱟᱨ ᱱᱚᱝᱠᱟ ᱫᱚ ᱪᱟᱞᱟᱜ ᱠᱟᱱ ᱜᱮᱭᱟ᱾ ᱛᱮᱦᱮᱧ ᱟᱵᱚ CNT SPT, ᱡᱟᱦᱟᱸ ᱵᱤᱨᱥᱟ ᱢᱩᱱᱰᱟᱣᱟᱜ ᱞᱟᱹᱲᱦᱟᱹᱭ ᱛᱮ CNT ᱠᱟᱹᱱᱩᱱ, ᱪᱷᱳᱴᱳᱱᱟᱜᱽᱯᱩᱨ ᱴᱮᱱᱮᱱᱥᱤ ᱮᱠᱴ ᱵᱮᱱᱟᱣ ᱟᱠᱟᱱᱟ, ᱟᱨ ᱚᱱᱠᱟᱜᱮ ᱥᱤᱫᱚ ᱢᱩᱨᱢᱩᱣᱟᱜ ᱞᱟᱹᱲᱦᱟᱹᱭ ᱛᱮ ᱥᱟᱱᱛᱟᱲ ᱯᱟᱨᱜᱟᱱᱟ ᱴᱮᱱᱮᱱᱥᱤ ᱮᱠᱴ, ᱡᱟᱦᱟᱸ ᱫᱚ ᱥᱟᱱᱛᱟᱲ ᱟᱹᱫᱤᱵᱟᱹᱥᱤ ᱠᱚᱣᱟᱜ ᱟᱠᱚᱣᱟᱜ ᱦᱟᱥᱟ ᱡᱟᱭᱜᱟ ᱫᱤᱠᱩ ᱠᱚ ᱵᱟᱠᱚ ᱠᱤᱨᱤᱧ ᱟᱹᱠᱷᱨᱤᱧ ᱫᱟᱲᱮᱭᱟᱜᱼᱟ᱾ ᱢᱮᱱᱠᱷᱟᱱ ᱱᱤᱛᱚᱝᱟᱜ ᱡᱟᱦᱟᱸ ᱜᱚᱱᱚᱛᱟᱱᱛᱨᱤᱠ, ᱡᱟᱦᱟᱸ ᱫᱚ ᱨᱟᱡᱽᱛᱟᱱᱛᱨᱤᱠ ᱵᱮᱵᱚᱥᱛᱷᱟ ᱨᱮ ᱱᱤᱛᱚᱝ ᱯᱩᱸᱡᱤᱯᱚᱛᱤ ᱢᱟᱫᱽᱫᱷᱚᱢ ᱛᱮ ᱛᱮᱦᱮᱧ ᱟᱹᱫᱤᱵᱟᱹᱥᱤ ᱠᱚᱣᱟᱜ ᱦᱟᱥᱟ ᱟᱨ ᱚᱱᱟ ᱞᱳᱠᱟᱞ ᱨᱮᱱ ᱡᱟᱦᱟᱸ MLA, MP ᱟᱨ ᱥᱚᱨᱯᱚᱧᱪ ᱠᱚ ᱟᱨ ᱠᱤᱪᱷᱩ ᱜᱟᱱ ᱫᱟᱞᱟᱞ ᱴᱟᱭᱤᱯ ᱦᱚᱲ ᱠᱚ ᱠᱟᱨᱚᱱ ᱛᱮ ᱛᱮᱦᱮᱧ ᱨᱮᱸᱜᱮᱡ ᱚᱨᱮᱡ ᱦᱚᱲᱟᱜ ᱡᱟᱦᱟᱸ ᱫᱚ ᱰᱮᱢ ᱧᱩᱛᱩᱢ ᱛᱮ, ᱠᱟᱹᱨᱠᱷᱟᱱᱟ ᱧᱩᱛᱩᱢ ᱛᱮ ᱟᱹᱫᱤᱵᱟᱹᱥᱤ ᱠᱚᱣᱟᱜ ᱦᱟᱥᱟ ᱨᱮᱡᱚᱜ ᱠᱟᱱᱟ᱾ ᱟᱨ ᱱᱚᱝᱠᱟ ᱜᱮ ᱡᱩᱫᱤ ᱵᱷᱟᱨᱚᱛ ᱫᱤᱥᱚᱢ ᱨᱮ ᱟᱹᱫᱤᱵᱟᱹᱥᱤ, ᱡᱟᱦᱟᱸ ᱫᱚ ᱟᱵᱚ ᱢᱩᱲ ᱟᱹᱫᱤᱵᱟᱹᱥᱤ ᱠᱟᱱᱟ ᱵᱚᱱ, ᱩᱱᱠᱩᱣᱟᱜ ᱦᱟᱥᱟ ᱡᱟᱭᱜᱟ ᱨᱮᱡᱚᱜᱼᱟ, ᱤᱱᱟᱹ ᱠᱷᱟᱱ ᱡᱟᱡᱩᱜᱽ ᱞᱟᱹᱜᱤᱫ ᱢᱟᱱᱮ ᱩᱱᱠᱩᱣᱟᱜ ᱫᱚ ᱴᱩᱣᱟᱹᱨ ᱪᱟᱵᱟᱜ ᱟᱠᱚ᱾ ᱡᱟᱦᱟᱸ ᱞᱮᱠᱟ ᱟᱵᱚ ᱵᱚᱱ ᱢᱮᱱᱮᱜᱼᱟ, ᱱᱚᱣᱟ ᱫᱚ ᱥᱚᱱᱟ ᱠᱷᱚᱱ ᱦᱟᱥᱟ ᱫᱚ ᱟᱹᱰᱤ ᱢᱩᱞᱞᱚᱵᱟᱱ ᱜᱮᱭᱟ, ᱟᱨ ᱥᱚᱱᱟ ᱠᱷᱚᱱ ᱟᱵᱚᱣᱟᱜ ᱫᱷᱚᱨᱚᱢ ᱫᱚ ᱟᱹᱰᱤ ᱢᱩᱞᱞᱚᱵᱟᱱ ᱜᱮᱭᱟ, ᱡᱟᱦᱟᱸ ᱥᱟᱨᱱᱟ ᱫᱷᱚᱨᱚᱢ ᱠᱳᱰ, ᱡᱟᱦᱟᱸ ᱵᱤᱨ ᱥᱚᱦᱤᱫ, ᱡᱟᱦᱟᱸ ᱠᱚ ᱥᱚᱦᱤᱫ ᱟᱠᱟᱱ, ᱟᱵᱚᱨᱮᱱ ᱵᱚᱞᱤᱫᱟᱱ ᱠᱚ ᱮᱢ ᱟᱠᱟᱫ ᱫᱤᱥᱚᱢ ᱞᱟᱹᱜᱤᱫ, ᱩᱱᱠᱩ ᱫᱚ ᱛᱮᱦᱮᱧ ᱢᱩᱨᱩᱠ ᱛᱟᱦᱮᱸ ᱞᱮᱱ ᱨᱮᱦᱚᱸ ᱜᱮᱠᱚ ᱟᱠᱚ ᱟᱡᱟᱫᱤ ᱧᱟᱢ ᱞᱟᱹᱜᱤᱫ, ᱟᱠᱚ ᱯᱷᱩᱨᱜᱟᱹᱞ ᱧᱟᱢ ᱞᱟᱹᱜᱤᱫ, ᱟᱠᱚ ᱚᱥᱛᱤᱛᱛᱚ ᱯᱚᱦᱪᱟᱱ ᱠᱚ, ᱱᱚᱣᱟ ᱠᱚ ᱵᱟᱧᱪᱟᱣ ᱞᱟᱹᱜᱤᱫ ᱟᱠᱚ ᱤᱝᱨᱮᱡᱽ ᱠᱚ ᱥᱟᱞᱟᱜ ᱛᱩᱯᱩᱫ ᱠᱟᱛᱮ ᱟᱵᱚᱣᱟᱜ ᱦᱟᱥᱟ ᱡᱟᱭᱜᱟ ᱠᱚ ᱨᱮᱡ ᱟᱠᱟᱫ, ᱢᱟᱱᱮ ᱵᱟᱧᱪᱟᱣ ᱟᱠᱟᱫ ᱵᱚᱱᱟ᱾ ᱟᱫᱚ ᱚᱱᱠᱟ ᱜᱮ ᱫᱮᱞᱟ ᱵᱚᱱ ᱟᱯᱮ ᱥᱟᱱᱟᱢ ᱠᱚ ᱫᱮᱥ ᱫᱤᱥᱚᱢ ᱨᱤᱱ ᱡᱟᱦᱟᱸ ᱜᱮ ᱱᱚᱣᱟ ᱵᱷᱤᱰᱤᱭᱳ ᱟᱯᱮ ᱯᱮ ᱧᱮᱞᱮᱫ ᱠᱷᱟᱱ ᱡᱟᱫᱟ ᱛᱮ ᱡᱟᱫᱟ ᱵᱷᱟᱭᱨᱟ ᱥᱮᱭᱟᱨ ᱢᱟ᱾ ᱟᱨ ᱱᱚᱣᱟ ᱵᱷᱤᱰᱤᱭᱳ ᱟᱯᱮ ᱧᱮᱞ ᱯᱮ, 22/12/1855 ᱨᱮ ᱥᱤᱫᱩ ᱢᱩᱨᱢᱩ ᱛᱤᱠᱤᱱᱟᱜ ᱞᱟᱹᱲᱦᱟᱹᱭ ᱛᱮ ᱥᱟᱱᱛᱟᱲ ᱯᱟᱨᱜᱟᱱᱟ ᱡᱤᱛᱠᱟᱹᱨ ᱟᱠᱟᱱᱟ᱾ ᱚᱱᱠᱟ ᱜᱮ 22 ᱰᱤᱥᱮᱢᱵᱚᱨ 2003 ᱨᱮ ᱥᱟᱞᱠᱷᱟᱱ ᱢᱩᱨᱢᱩ, ᱡᱟᱦᱟᱸᱭ ᱫᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱜᱚᱢᱠᱮ ᱛᱤᱠᱤᱱᱟᱜ ᱟᱦᱣᱟᱱ ᱛᱮ ᱵᱷᱟᱨᱚᱛ ᱨᱮᱭᱟᱜ ᱥᱚᱝᱵᱤᱫᱷᱟᱱ ᱚᱥᱴᱚᱢ ᱚᱱᱩᱥᱩᱪᱤ ᱨᱮ ᱥᱟᱱᱛᱟᱞᱤ ᱯᱟᱹᱨᱥᱤ ᱠᱤᱱ ᱡᱤᱛᱠᱟᱹᱨ ᱦᱚᱪᱚ ᱟᱠᱟᱫᱼᱟ᱾ ᱚᱱᱠᱟ ᱜᱮ ᱟᱯᱮ ᱠᱚ ᱦᱤᱡᱩᱜ ᱠᱟᱱ 22/12/2024 ᱦᱤᱞᱳᱜ ᱯᱩᱨᱟᱹ ᱫᱮᱥ ᱨᱮ, ᱫᱷᱟᱹᱨᱛᱤ ᱨᱮ ᱯᱩᱨᱟᱹ ᱟᱯᱮ ᱱᱚᱣᱟ ᱦᱟᱥᱟ ᱵᱷᱟᱥᱟ ᱡᱤᱛᱠᱟᱹᱨ ᱢᱟᱦᱟ ᱢᱟᱱᱟᱣ ᱞᱟᱹᱜᱤᱫ ᱟᱯᱮ ᱴᱷᱮᱱ ᱱᱮᱦᱚᱨ ᱛᱟᱦᱮᱸᱭᱮᱱᱟ᱾ ᱟᱫᱚ ᱚᱱᱟᱛᱮ ᱱᱚᱣᱟ ᱵᱷᱤᱰᱤᱭᱳ ᱟᱯᱮ ᱵᱟᱝ ᱥᱠᱤᱯ ᱠᱟᱛᱮ ᱢᱩᱪᱟᱹᱫ ᱦᱟᱹᱵᱤᱡ ᱧᱮᱞ ᱯᱮ, ᱛᱟᱠᱤ ᱛᱮᱦᱮᱧ ᱟᱵᱚ ᱠᱚ ᱚᱞ ᱯᱟᱲᱦᱟᱣ ᱥᱤᱠᱠᱷᱤᱛ ᱟᱠᱟᱱ ᱨᱮᱦᱚᱸ ᱵᱚᱱ ᱞᱟᱡ ᱟᱨ ᱯᱚᱨᱤᱵᱟᱨ ᱞᱟᱹᱜᱤᱫ ᱜᱮ ᱡᱤᱣᱤᱫ ᱢᱮᱱᱟᱜ ᱵᱚᱱᱟ᱾ ᱚᱲᱟᱜ ᱫᱩᱣᱟᱹᱨ ᱜᱟᱹᱰᱤ ᱢᱚᱴᱚᱨ ᱢᱮᱱᱴᱮᱱ ᱠᱟᱛᱮ ᱫᱚ ᱪᱮᱫ ᱦᱩᱭᱩᱜᱼᱟ ᱡᱩᱫᱤ ᱟᱢᱟᱜ ᱵᱷᱟᱥᱟ ᱨᱮᱭᱟᱜ, ᱟᱢᱟᱜ ᱦᱟᱥᱟ ᱨᱮᱭᱟᱜ, ᱟᱢᱟᱜ ᱤᱡᱽᱡᱚᱛ ᱨᱮᱭᱟᱜ, ᱟᱢᱟᱜ ᱟᱵᱟᱫᱤ ᱵᱟᱭ ᱵᱟᱧᱪᱟᱜᱼᱟ? ᱤᱱᱟᱹ ᱠᱷᱟᱱ ᱟᱢ ᱢᱟᱨᱟᱝ ᱢᱟᱨᱟᱝ ᱵᱟᱝᱞᱟᱢ ᱵᱮᱱᱟᱣ, ᱢᱟᱨᱟᱝ ᱢᱟᱨᱟᱝ ᱜᱟᱹᱰᱤ ᱛᱮ ᱪᱟᱞᱟᱜ ᱨᱮᱦᱚᱸ ᱜᱮᱢ, ᱮᱱ ᱨᱮᱦᱚᱸ ᱜᱮ ᱟᱢᱟᱜ ᱫᱚ ᱚᱥᱛᱤᱛᱛᱚ ᱯᱚᱦᱪᱟᱱ ᱫᱚ ᱵᱟᱝ ᱛᱟᱦᱮᱱᱟ᱾ ᱪᱮᱫᱟᱜ ᱥᱮ ᱟᱢ ᱫᱚᱢ ᱮᱥᱴᱤ ᱠᱟᱱᱟ᱾ ᱮᱥᱴᱤ ᱨᱮᱭᱟᱜ ᱡᱩᱫᱤ ᱢᱚᱨᱢᱚ ᱵᱟᱢ ᱫᱚᱦᱚᱭᱟ, ᱢᱚᱛᱞᱚᱵ ᱡᱟᱦᱟᱸ ᱥᱚᱢᱟᱡᱽ ᱨᱮ ᱟᱢ ᱵᱟᱧᱪᱟᱣ ᱟᱠᱟᱱᱟᱢ, ᱡᱩᱫᱤ ᱚᱱᱟ ᱥᱚᱢᱟᱡᱽ ᱨᱮᱭᱟᱜ ᱤᱛᱤᱦᱟᱥ ᱵᱟᱢ ᱵᱟᱲᱟᱭᱟ ᱟᱨ ᱚᱱᱟ ᱥᱚᱢᱟᱡᱽ ᱨᱮᱭᱟᱜ ᱡᱟᱦᱟᱸ ᱟᱡᱟᱜ ᱢᱟᱱᱮ ᱟᱹᱨᱤᱪᱟᱹᱞᱤ, ᱯᱟᱨᱟᱵᱽ ᱯᱩᱱᱟᱹᱭ, ᱱᱚᱣᱟ ᱠᱚ ᱵᱟᱢ ᱵᱟᱲᱟᱭᱟ, ᱤᱱᱟᱹ ᱠᱷᱟᱱ ᱟᱢ ᱫᱚᱢ ᱟᱫᱚᱜ ᱜᱮᱭᱟ᱾ ᱛᱚ ᱚᱱᱠᱟ ᱞᱮᱠᱟᱛᱮ ᱫᱤᱠᱩ ᱡᱟᱹᱛᱤ ᱫᱚ ᱟᱠᱚᱣᱟᱜ ᱵᱷᱟᱥᱟ ᱟᱫᱷᱟᱨ ᱛᱮᱜᱮ ᱫᱤᱥᱚᱢ ᱪᱟᱞᱟᱜ ᱠᱟᱱᱟ᱾ ᱢᱮᱱᱠᱷᱟᱱ ᱵᱟᱲᱟᱭᱮᱫ ᱜᱮᱭᱟ ᱵᱚᱱ, ᱱᱚᱣᱟ ᱫᱚ ᱡᱷᱟᱲᱠᱷᱚᱸᱰ ᱫᱚ ᱟᱹᱫᱤᱵᱟᱹᱥᱤ ᱠᱚᱣᱟᱜ ᱜᱟᱲ ᱠᱟᱱᱟ, ᱢᱮᱱᱠᱷᱟᱱ ᱱᱚᱰᱮ ᱟᱹᱫᱤᱵᱟᱹᱥᱤ ᱠᱚᱣᱟᱜ ᱜᱟᱲ ᱨᱮ ᱛᱮᱦᱮᱧ ᱫᱚ ᱦᱩᱱᱟᱹᱝ ᱥᱟᱱᱛᱟᱲᱤ ᱨᱟᱡᱽ ᱵᱷᱟᱥᱟ ᱦᱩᱭᱩᱜ ᱡᱟᱭᱜᱟ ᱨᱮ ᱱᱚᱰᱮ ᱡᱷᱟᱲᱠᱷᱚᱸᱰ ᱨᱮ ᱩᱨᱫᱩ ᱵᱷᱟᱥᱟ ᱪᱟᱹᱞᱩᱜ ᱠᱟᱱᱟ ᱟᱨ ᱦᱤᱱᱫᱤ ᱵᱷᱟᱥᱟ᱾ ᱤᱱᱟᱹ ᱠᱷᱟᱱ ᱡᱩᱫᱤ ᱧᱮᱞᱮᱜᱼᱟ ᱵᱚᱱ, ᱮᱴᱟᱜ ᱥᱴᱮᱴ ᱨᱮᱦᱚᱸ ᱦᱤᱱᱫᱤ ᱵᱷᱟᱥᱟ ᱪᱟᱹᱞᱩᱜ ᱠᱟᱱᱟ, ᱡᱟᱦᱟᱸ ᱞᱮᱠᱟ ᱵᱤᱦᱟᱨ ᱨᱮᱦᱚᱸ ᱟᱨ ᱱᱚᱰᱮ ᱦᱚᱸ, ᱢᱮᱱᱠᱷᱟᱱ ᱱᱚᱰᱮ ᱫᱚ ᱥᱟᱱᱛᱟᱞᱤ ᱦᱩᱭᱩᱜ ᱫᱚᱨᱠᱟᱨ ᱦᱩᱱᱟᱹᱝ᱾ ᱢᱮᱱᱠᱷᱟᱱ ᱫᱩᱨᱵᱷᱟᱜᱽᱭᱚ ᱨᱮᱭᱟᱜ ᱠᱟᱛᱷᱟ, ᱪᱟᱞᱟᱣᱮᱱ ᱤᱞᱮᱠᱥᱚᱱ ᱞᱟᱦᱟ ᱨᱮᱜᱮ ᱱᱚᱰᱮ ᱥᱟᱱᱛᱟᱞ ᱜᱮ ᱵᱤᱨᱳᱫᱷᱤ ᱫᱚᱞ ᱱᱮᱛᱟ ᱟᱨ ᱵᱟᱵᱩᱞᱟᱞ ᱢᱟᱨᱰᱤ ᱦᱚᱸ ᱟᱨ ᱥᱟᱱᱛᱟᱞ ᱜᱮ ᱱᱚᱰᱮ ᱢᱩᱠᱷᱭᱚᱢᱚᱱᱛᱨᱤ, ᱱᱩᱠᱩ ᱟᱹᱫᱤᱵᱟᱹᱥᱤ ᱜᱮ ᱛᱟᱦᱮᱱ ᱛᱩᱞᱩᱡ ᱱᱤᱛ ᱟᱹᱫᱤᱵᱟᱹᱥᱤ ᱠᱚᱣᱟᱜ ᱵᱟᱠᱚ ᱠᱟᱹᱢᱤᱭᱟ, ᱱᱚᱣᱟ ᱫᱚ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ᱾ ᱛᱮᱦᱮᱧ ᱜᱚᱴᱟ ᱫᱤᱥᱚᱢ ᱨᱮ ᱟᱠᱚᱣᱟᱜ ᱵᱷᱟᱥᱟ ᱟᱫᱷᱟᱨ ᱟᱨ ᱫᱷᱚᱨᱚᱢ ᱟᱫᱷᱟᱨ ᱛᱮᱜᱮ ᱫᱤᱥᱚᱢ ᱫᱚ ᱪᱟᱞᱟᱜ ᱠᱟᱱᱟ ᱟᱨ ᱥᱚᱝᱵᱤᱫᱷᱟᱱ ᱟᱹᱭᱤᱱ ᱠᱟᱹᱱᱩᱱ ᱛᱮ ᱫᱤᱥᱚᱢ ᱪᱟᱞᱟᱜ ᱠᱟᱱᱟ᱾ ᱛᱮᱦᱮᱧ ᱡᱟᱦᱟᱸ ᱡᱟᱭᱜᱟ ᱨᱮ ᱦᱟᱥᱟ ᱨᱮᱡᱚᱜᱚᱜ ᱠᱟᱱᱟ, ᱚᱱᱟ ᱡᱟᱭᱜᱟ ᱨᱮᱭᱟᱜ ᱦᱟᱞᱚᱛ ᱯᱩᱨᱟᱹ ᱠᱷᱟᱨᱟᱯᱚᱜ ᱠᱟᱱᱟ᱾ ᱡᱟᱦᱟᱸ ᱞᱮᱠᱟ ᱟᱵᱚ ᱵᱚᱱ ᱢᱮᱱ ᱢᱟ ᱡᱮ ᱥᱟᱸᱜᱮ ᱟᱯᱮ ᱪᱟᱹᱠᱨᱤ ᱡᱤᱣᱤ ᱠᱚᱦᱚᱸ ᱟᱯᱮ ᱦᱮᱵᱤ ᱫᱚᱨᱢᱟ ᱯᱮ ᱧᱟᱢᱮ, ᱟᱞᱚᱯᱮ ᱵᱷᱟᱹᱵᱤ ᱠᱟᱜᱼᱟ ᱡᱮ ᱟᱞᱮ ᱫᱚ ᱱᱟᱦᱟᱜ ᱱᱚᱣᱟ ᱫᱚᱞᱮ ᱠᱳᱴᱤᱯᱚᱛᱤ, ᱚᱱᱟ ᱫᱚ ᱠᱩᱠᱢᱩ ᱵᱟᱝ ᱠᱟᱱᱟ᱾ ᱟᱢ ᱡᱩᱫᱤᱢ ᱟᱹᱫᱤᱵᱟᱹᱥᱤ ᱠᱟᱱᱟ, ᱤᱱᱟᱹ ᱠᱷᱟᱱ ᱟᱢ ᱦᱚᱸ ᱜᱟᱯᱟ ᱫᱚᱢ ᱪᱟᱵᱟᱜ ᱜᱮᱭᱟ᱾ ᱚᱱᱟᱛᱮ ᱟᱯᱮ ᱛᱮᱦᱮᱧ ᱪᱟᱹᱠᱨᱤ ᱟᱠᱟᱫ ᱯᱮ, ᱡᱟᱦᱟᱸ ᱟᱠᱟᱫ ᱜᱮᱯᱮ, ᱚᱲᱟᱜ ᱜᱟᱹᱰᱤ ᱢᱚᱴᱚᱨ ᱯᱮ ᱵᱮᱱᱟᱣ ᱟᱠᱟᱫ ᱨᱮᱦᱚᱸ ᱜᱮ, ᱟᱯᱮ ᱛᱮᱦᱮᱧ ᱥᱚᱢᱟᱡᱽ ᱞᱟᱹᱜᱤᱫ ᱜᱚᱲᱚᱜ ᱯᱮ, ᱟᱨ ᱵᱟᱝᱠᱷᱟᱱ ᱟᱯᱮ ᱢᱟᱯᱮ ᱜᱩᱡᱩᱜ ᱜᱮᱭᱟ, ᱟᱨ ᱪᱟᱹᱠᱨᱤ ᱠᱷᱚᱱ ᱦᱚᱸᱠᱚ ᱛᱷᱟᱹᱭᱟᱹ ᱛᱩᱫ ᱠᱟᱯᱮᱭᱟ, ᱢᱮᱱᱠᱷᱟᱱ ᱦᱤᱡᱩᱜ ᱠᱟᱱ ᱫᱤᱱ ᱨᱮ ᱟᱯᱮ ᱨᱮᱱ ᱜᱤᱫᱟᱹᱨ ᱯᱤᱫᱟᱹᱨ ᱫᱚ ᱡᱤᱱᱛᱟᱹ ᱛᱮᱠᱚ ᱴᱩᱣᱟᱹᱨ ᱜᱤᱰᱤᱭᱟ᱾ ᱡᱟᱦᱟᱸ ᱞᱮᱠᱟ ᱱᱤᱛᱚᱝ ᱵᱟᱡᱟᱨ ᱮᱨᱤᱭᱟ ᱨᱮ ᱦᱟᱥᱟ ᱨᱮᱭᱟᱜ ᱨᱮᱴ ᱪᱮ ᱦᱟᱥᱟ ᱨᱮᱭᱟᱜ ᱫᱟᱢ ᱫᱚ ᱯᱩᱨᱟᱹ ᱡᱟᱫᱟ ᱟᱠᱟᱱᱟ, ᱟᱨ ᱱᱤᱛᱚᱝ ᱚᱱᱟ ᱡᱟᱦᱟᱸ ᱥᱛᱷᱤᱛᱤ ᱧᱮᱞᱚᱜ ᱠᱟᱱᱟ, ᱱᱤᱛᱚᱝ ᱥᱚᱱᱟ ᱫᱚ ᱠᱤᱨᱤᱧ ᱛᱮ ᱧᱟᱢᱚᱜ ᱠᱟᱱᱟ, ᱢᱮᱱᱠᱷᱟᱱ ᱦᱟᱥᱟ ᱫᱚ ᱠᱤᱨᱤᱧ ᱛᱮ ᱵᱟᱝ ᱧᱟᱢᱚᱜ ᱠᱟᱱᱟ᱾ ᱚᱱᱟᱛᱮ ᱟᱵᱚᱣᱟᱜ ᱡᱮ ᱡᱟᱦᱟᱨ ᱮᱨᱤᱭᱟ ᱨᱮ, ᱢᱟᱱᱮ, ᱰᱮᱢ ᱧᱩᱛᱩᱢ ᱛᱮ, ᱠᱟᱹᱨᱠᱷᱟᱱᱟ ᱧᱩᱛᱩᱢ ᱛᱮ, ᱡᱟᱦᱟᱱᱟᱜ ᱧᱩᱛᱩᱢ ᱛᱮᱜᱮ ᱟᱹᱫᱤᱵᱟᱹᱥᱤ ᱠᱚᱣᱟᱜ ᱯᱩᱸᱡᱤᱯᱩᱛᱤ ᱢᱟᱫᱽᱫᱷᱚᱢ ᱛᱮ ᱟᱨ ᱞᱳᱠᱟᱞ MLA, MP, sarpanch ᱠᱚ ᱢᱟᱫᱽᱫᱷᱚᱢ ᱛᱮ ᱡᱟᱦᱟᱸ ᱦᱟᱥᱟ ᱡᱟᱭᱜᱟ ᱨᱮᱡᱚᱜ ᱠᱟᱱᱟ, ᱱᱚᱣᱟ ᱠᱚᱫᱚ ᱟᱵᱚ ᱟᱠᱚᱴ ᱫᱟᱨᱟᱢ ᱫᱚᱨᱠᱟᱨ᱾ ᱚᱱᱟ ᱞᱟᱦᱟᱨᱮ ᱛᱤᱞᱠᱟᱹ ᱢᱩᱨᱢᱩᱭ ᱢᱮᱱ ᱞᱮᱫᱟ, ᱟᱢ ᱡᱩᱫᱤ ᱤᱧ ᱱᱚᱝᱠᱟᱱ ᱡᱟᱭᱜᱟᱢ ᱤᱫᱤᱭᱤᱧ ᱢᱮ, ᱡᱟᱦᱟᱸ ᱡᱟᱭᱜᱟ ᱨᱮ ᱤᱧᱟᱹᱜ ᱦᱟᱥᱟ ᱡᱩᱫᱤ, ᱢᱟᱱᱮ, 1 ᱢᱟᱲ ᱢᱮᱱᱟᱜᱼᱟ, ᱤᱱᱟᱹ ᱠᱷᱟᱱ 2 ᱢᱟᱲ ᱤᱢᱟᱹᱧ ᱢᱮ, ᱤᱱᱟᱹ ᱠᱷᱟᱱᱤᱧ ᱵᱤᱥᱛᱷᱟᱯᱤᱛᱚᱜᱼᱟ, ᱟᱨ ᱵᱟᱠᱷᱟᱱ ᱵᱟᱹᱧ ᱵᱤᱥᱛᱷᱟᱯᱤᱛᱚᱜᱼᱟ᱾ 1 ᱞᱟᱠᱷ, 2 ᱞᱟᱠᱷ, 5 ᱞᱟᱠᱷ ᱮᱢ ᱠᱟᱛᱮ ᱡᱩᱫᱤ ᱢᱤᱫᱴᱟᱝ ᱦᱟᱥᱟ ᱡᱟᱭᱜᱟ ᱨᱮᱡᱟ, ᱤᱱᱟᱹ ᱠᱷᱟᱱ ᱩᱱᱤᱭᱟᱜ ᱫᱚ ᱤᱛᱤᱦᱟᱥ ᱪᱟᱵᱟᱜ ᱠᱟᱱᱟ᱾ ᱟᱫᱚ ᱚᱱᱟᱛᱮ ᱱᱤᱛᱚᱝ ᱟᱯᱮ ᱥᱟᱱᱟᱢ ᱠᱚ ᱫᱟᱨᱟᱭ ᱠᱟᱱ 22/12/2024 ᱦᱤᱞᱳᱜ ᱯᱟᱹᱨᱥᱤ ᱢᱟᱦᱟ ᱫᱚ ᱟᱞᱚᱯᱮ ᱢᱟᱱᱟᱣᱟ᱾ ᱦᱟᱥᱟ ᱟᱨ ᱵᱷᱟᱥᱟ ᱡᱤᱛᱠᱟᱹᱨ ᱢᱟᱦᱟ ᱢᱟᱱᱟᱣ ᱦᱩᱭᱩᱜ ᱫᱚᱨᱠᱟᱨ᱾ ᱦᱟᱥᱟ, 22/12/1855 ᱨᱮ ᱥᱤᱫᱩ ᱢᱩᱨᱢᱩᱣᱟᱜ ᱞᱟᱹᱲᱦᱟᱹᱭ ᱛᱮ ᱥᱟᱱᱛᱟᱲ ᱯᱟᱨᱜᱟᱱᱟ ᱡᱤᱛᱠᱟᱹᱨ ᱟᱠᱟᱱᱟ, ᱵᱟᱝᱢᱟ ᱦᱟᱥᱟ ᱨᱮᱭᱟᱜ ᱡᱟᱭᱜᱟ ᱨᱮ ᱵᱟᱧᱪᱟᱣ ᱞᱮᱱᱟ᱾ ᱢᱮᱱᱠᱷᱟᱱ ᱱᱤᱛᱚᱝ ᱥᱚᱨᱠᱟᱨᱤ ᱵᱮᱵᱚᱥᱛᱷᱟ ᱠᱟᱨᱚᱱ ᱛᱮ ᱛᱮᱦᱮᱧ ᱪᱮ ᱨᱟᱡᱽᱱᱳᱭᱛᱤᱠ ᱠᱚᱣᱟᱜ, ᱱᱩᱠᱩ ᱫᱟᱞᱟᱞᱤ ᱠᱚᱣᱟᱜ ᱠᱟᱨᱚᱱ ᱛᱮ ᱛᱮᱦᱮᱧ ᱦᱟᱥᱟ ᱡᱟᱭᱜᱟ ᱯᱩᱨᱟᱹ ᱫᱮᱥ ᱨᱮᱭᱟᱜ ᱡᱟᱦᱟᱸ ᱵᱚᱱ ᱧᱮᱞ ᱞᱮᱠᱷᱟᱱ ᱡᱷᱟᱲᱠᱷᱚᱸᱰ ᱨᱮᱜᱮ ᱡᱟᱫᱟ ᱦᱟᱥᱟ ᱨᱮᱭᱟᱜ ᱡᱟᱭᱜᱟ ᱠᱚ ᱨᱮᱡ ᱦᱚᱪᱚ ᱟᱠᱟᱱᱟ᱾ ᱟᱨ ᱡᱷᱟᱲᱠᱷᱚᱸᱰ ᱨᱮᱜᱮ ᱦᱟᱭᱮᱥᱴ ᱨᱮᱡ ᱦᱚᱪᱚ, ᱜᱚᱡ ᱦᱚᱪᱚ, ᱫᱟᱞ ᱦᱚᱪᱚ ᱞᱮᱠᱟᱱ ᱥᱛᱷᱤᱛᱤ ᱨᱮ ᱢᱮᱱᱟᱜᱼᱟ᱾ ᱟᱫᱚ ᱫᱮᱞᱟ ᱵᱚᱱ ᱜᱚᱴᱟ ᱫᱤᱥᱚᱢ ᱨᱮᱱ ᱦᱚᱲ ᱟᱵᱚ ᱵᱚ ᱡᱟᱜᱽᱣᱟᱨᱚᱜ ᱢᱟ, ᱟᱨ ᱛᱮᱦᱮᱧ ᱟᱵᱚᱣᱟᱜ ᱵᱷᱟᱥᱟ, ᱟᱵᱚᱣᱟᱜ ᱫᱷᱚᱨᱚᱢ, ᱟᱵᱚᱣᱟᱜ ᱥᱚᱝᱥᱠᱨᱤᱛᱤ, ᱟᱵᱚᱣᱟᱜ ᱨᱤᱛᱤ ᱨᱮᱣᱟᱡᱽ, ᱟᱵᱚᱣᱟᱜ ᱯᱚᱨᱚᱢᱯᱚᱨᱟ ᱟᱹᱨᱤᱪᱟᱹᱞᱤ ᱵᱚ ᱴᱷᱤᱠᱟᱹᱭ ᱢᱟ᱾ ᱟᱨ ᱛᱮᱦᱮᱧ ᱡᱩᱫᱤ ᱚᱱᱟ ᱨᱮᱜᱮ ᱠᱤᱪᱷᱤ ᱜᱟᱱ ᱵᱤᱫᱽᱣᱟᱱ ᱪᱮ ᱤᱛᱤᱦᱟᱥ ᱯᱩᱨᱩᱥ ᱠᱚ ᱢᱮᱱ ᱟᱠᱟᱫᱼᱟ, ᱟᱢ ᱡᱩᱫᱤ ᱟᱢᱟᱜ ᱯᱚᱨᱤᱪᱚᱭ, ᱟᱢᱟᱜ ᱯᱚᱦᱪᱟᱱ ᱥᱮ ᱟᱢᱟᱜ ᱞᱟᱭᱼᱞᱟᱠᱪᱟᱨ ᱟᱹᱨᱤᱪᱟᱹᱞᱤ, ᱟᱢᱟᱜ ᱥᱚᱝᱥᱠᱨᱤᱛᱤ ᱵᱟᱢ ᱴᱷᱤᱠᱟᱹᱭᱟ, ᱤᱱᱟᱹ ᱠᱷᱟᱱ ᱟᱢ ᱫᱚᱢ ᱟᱫᱚᱜ ᱜᱮᱭᱟ᱾ ᱟᱫᱚ ᱚᱱᱟ ᱞᱮᱠᱟᱛᱮ ᱫᱮᱞᱟ ᱵᱚᱱ ᱟᱵᱚ ᱫᱟᱨᱟᱭ ᱠᱟᱱ 22/12/2024 ᱦᱤᱞᱳᱜ ᱯᱩᱨᱟᱹ ᱵᱷᱟᱨᱚᱛ ᱪᱮ ᱯᱩᱨᱟᱹ ᱫᱮᱥ ᱨᱮ ᱥᱟᱱᱛᱟᱞᱤ ᱵᱷᱟᱥᱟ ᱥᱟᱱᱛᱟᱞᱤ ᱡᱤᱛᱠᱟᱹᱨ ᱢᱟᱦᱟ ᱥᱟᱶ ᱟᱵᱚ ᱦᱟᱥᱟ ᱵᱷᱟᱥᱟ ᱡᱤᱛᱠᱟᱹᱨ ᱢᱟᱦᱟ ᱢᱟᱱᱟᱣ ᱞᱟᱹᱜᱤᱫ ᱵᱚ ᱨᱤᱠᱟᱹᱭ ᱢᱟ᱾ ᱟᱫᱚ ᱢᱟ ᱱᱚᱣᱟ ᱵᱷᱤᱰᱤᱭᱳ ᱠᱷᱟᱴᱚ ᱛᱮ ᱱᱚᱰᱮ ᱜᱤᱧ ᱛᱷᱩᱠᱟᱹᱢ ᱫᱚᱦᱚᱭᱮᱫᱼᱟ᱾ ᱤᱧ ᱜᱮ ᱯᱤᱛᱷᱟᱹ ᱢᱟᱹᱡᱷᱤ, ᱱᱤᱛ ᱫᱚ ᱨᱟᱸᱪᱤ, ᱡᱷᱟᱲᱠᱷᱚᱸᱰ ᱨᱮ ᱨᱟᱡᱽᱫᱷᱟᱱᱤ ᱨᱟᱸᱪᱤ ᱠᱷᱚᱱ ᱯᱤᱛᱷᱟᱹ ᱢᱟᱹᱡᱷᱤ ᱚᱯᱷᱤᱥᱤᱭᱟᱞ᱾ ᱡᱚᱦᱟᱨ᱾